ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱱᱚᱜᱼᱚᱭ ᱥᱟᱯᱲᱟᱣᱱᱟ, ᱟᱨ ᱤᱧ ᱪᱮᱫ ᱞᱟᱹᱜᱤᱫ ᱤᱧ ᱥᱟᱯᱲᱟᱣᱱᱟ, ᱱᱚᱣᱟᱧ ᱞᱟᱹᱭ ᱟᱯᱮ ᱠᱟᱱᱟ᱾ ᱛᱮᱦᱮᱧ ᱫᱚ ᱯᱮᱲᱟ ᱞᱟᱹᱭ ᱤᱧ ᱪᱟᱞᱟᱜ ᱠᱟᱱᱟ ᱟᱨ ᱥᱚᱨᱦᱟᱭ ᱞᱟᱹᱭ ᱤᱧ ᱪᱟᱞᱟᱜ ᱠᱟᱱᱟ, ᱟᱨ ᱚᱱᱟ ᱞᱟᱹᱜᱤᱫ ᱛᱮᱜᱮ ᱱᱚᱜᱼᱚᱭ ᱤᱧ ᱥᱟᱯᱲᱟᱣᱱᱟ ᱟᱨ ᱱᱤᱛᱚᱜ ᱤᱧ ᱪᱟᱞᱟᱜᱼᱟ᱾ ᱟᱨ ᱫᱮᱞᱟ ᱟᱯᱮᱧ ᱧᱮᱞ ᱦᱚᱪᱚ ᱯᱮᱭᱟ, ᱤᱧ ᱪᱟᱞᱟᱜ ᱠᱟᱱᱟ ᱟᱨ ᱪᱮᱫ ᱞᱮᱠᱟ ᱦᱚᱨ ᱠᱚ ᱚᱱᱛᱮᱱᱟᱜ ᱤᱧ ᱩᱫᱩᱜ ᱟᱯᱮᱭᱟ, ᱚᱱᱟ ᱠᱚ ᱧᱮᱞ ᱦᱚᱪᱚ ᱯᱮ ᱨᱮᱭᱟᱜ ᱤᱧ ᱠᱩᱨᱩᱢᱩᱴᱩᱭᱟ᱾ ᱛᱚᱵᱮ ᱱᱚᱜᱼᱚᱭ ᱦᱚᱨ ᱨᱮ ᱢᱤᱱᱟᱹᱧᱟ ᱱᱤᱛᱚᱜ ᱫᱚ, ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱦᱚᱨ᱾ ᱱᱚᱜᱼᱚᱭ ᱥᱟᱭᱠᱮᱞ ᱛᱮᱜᱮᱧ ᱪᱟᱞᱟᱜ ᱠᱟᱱᱟ᱾ ᱱᱚᱜᱼᱚ ᱱᱚᱝᱠᱟ ᱚᱲᱟᱜ ᱫᱩᱣᱟᱹᱨ ᱠᱚ ᱢᱮᱱᱟᱜᱼᱟ ᱱᱚᱛᱮ ᱫᱚ᱾ ᱦᱚᱸᱜᱼᱚᱭ ᱱᱤᱛᱚᱜ ᱫᱚᱧ ᱛᱤᱭᱳᱜ ᱠᱮᱫᱟ ᱯᱮᱲᱟ ᱚᱲᱟᱜ, ᱟᱨ ᱦᱚᱸᱜᱼᱚ ᱱᱚᱝᱠᱟ ᱫᱩᱣᱟᱹᱨ ᱢᱟᱠᱚ ᱪᱮᱫ ᱠᱚ ᱴᱟᱯ ᱴᱟᱹᱵᱤ ᱠᱟᱫᱟ᱾ ᱟᱪᱪᱷᱟ, ᱱᱚᱛᱮ ᱨᱮᱧ ᱫᱚᱦᱚ ᱦᱟᱛᱟᱲᱟ ᱥᱟᱭᱠᱮᱞ, ᱟᱫᱚ ᱛᱟᱭᱚᱢ ᱛᱮ ᱟᱫᱮᱨ ᱦᱩᱭᱩᱜᱼᱟ᱾ ᱟᱨ ᱱᱚᱣᱟ ᱟᱲᱮ ᱨᱮᱧ ᱫᱚᱦᱚ ᱠᱮᱫᱟ ᱥᱟᱭᱠᱮᱞ, ᱧᱮᱞ ᱫᱟᱲᱮᱭᱟᱜ ᱠᱟᱱᱟ ᱯᱮ ᱱᱚᱰᱮ ᱫᱚᱦᱚ ᱠᱮᱫᱟ᱾ ᱟᱨ ᱱᱚᱛᱮᱧ ᱵᱚᱞᱚᱜ ᱠᱟᱱᱟ ᱱᱚᱜᱼᱚ ᱱᱚᱝᱠᱟᱛᱮ ᱫᱩᱣᱟᱹᱨ ᱫᱚ᱾ ᱟᱨ ᱱᱚᱜᱼᱚᱭ ᱤᱧ ᱵᱚᱞᱚᱭᱮᱱᱟ ᱯᱮᱲᱟ ᱦᱚᱲ ᱚᱲᱟᱜ᱾ ᱚᱠᱟ ᱵᱟᱲᱟᱭᱮᱱᱟᱠᱚ? ᱚᱱᱟ ᱱᱟᱠᱷᱟ ᱨᱮ ᱢᱮᱱᱟᱜ ᱠᱚᱣᱟ᱾ ᱚᱱᱟ ᱱᱟᱠᱷᱟᱧ ᱪᱟᱞᱟᱜᱼᱟ᱾ ᱵᱟᱯᱨᱮ, ᱚᱲᱟᱜ ᱵᱷᱤᱛᱨᱤ ᱵᱷᱤᱛᱨᱤ ᱛᱮ ᱪᱟᱞᱟᱜ ᱦᱩᱭᱩᱜ ᱠᱟᱱᱟ᱾ ᱱᱚᱜᱼᱚᱭ ᱱᱚᱜᱼᱚ ᱱᱚᱝᱠᱟᱛᱮ᱾ ᱱᱚᱜᱼᱚᱭ ᱱᱚᱣᱟ ᱱᱟᱠᱷᱟ, ᱱᱚᱣᱟᱴᱟᱜ ᱨᱟᱪᱟᱧ ᱦᱮᱡ ᱮᱱᱟ᱾ ᱚᱱᱛᱮ ᱯᱮ ᱵᱤᱞ ᱠᱟᱫᱤᱧ? ᱟᱪᱪᱷᱟ, ᱴᱷᱤᱠ ᱜᱮᱭᱟ᱾ ᱛᱚᱵᱮ ᱥᱮᱴᱮᱨ ᱮᱱᱟ ᱱᱤᱛᱚᱜ ᱫᱚ᱾ ᱱᱤᱛᱚᱜ ᱫᱚ ᱦᱚᱸᱜᱼᱚᱭ ᱡᱤᱨᱟᱹᱣ ᱵᱟᱲᱟᱭᱮᱱᱟᱹᱧ, ᱟᱫᱚ ᱱᱚᱛᱮ ᱛᱷᱚᱲᱟ ᱪᱟᱞᱟᱜ ᱠᱟᱱᱟ ᱫᱟᱬᱟ ᱵᱟᱲᱟᱭ᱾ ᱟᱨ ᱱᱚᱜᱼᱚ ᱱᱚᱝᱠᱟ ᱱᱚᱛᱮ ᱜᱟᱰᱟ ᱢᱮᱱᱟᱜᱼᱟ, ᱟᱫᱚ ᱚᱱᱟ ᱜᱟᱰᱟ ᱥᱮᱫ ᱜᱮ ᱤᱧ ᱫᱟᱬᱟ ᱵᱟᱲᱟᱧ ᱪᱟᱞᱟᱣ ᱞᱮᱱ ᱜᱮ᱾ ᱚᱱᱟ ᱜᱟᱰᱟᱧ ᱛᱤᱭᱟᱹᱜᱟ, ᱟᱫᱚ ᱚᱱᱛᱮ ᱦᱟᱸᱜ ᱤᱧ ᱧᱮᱞ ᱦᱚᱪᱚ ᱯᱮᱭᱟ᱾ ᱱᱤᱛᱚᱜ ᱫᱚ ᱱᱚᱜᱼᱚᱭ ᱚᱠᱟ ᱜᱟᱰᱟᱧ ᱞᱟᱹᱭᱟᱫ ᱯᱮ ᱛᱟᱦᱮᱸᱫ ᱡᱮ ᱜᱟᱰᱟ ᱥᱮᱫ ᱤᱧ ᱪᱟᱞᱟᱜ ᱠᱟᱱᱟ, ᱟᱨ ᱚᱱᱟ ᱜᱟᱰᱟᱧ ᱦᱮᱡ ᱪᱩᱠᱟᱹᱣᱱᱟ᱾ ᱟᱨ ᱱᱚᱣᱟ ᱜᱟᱰᱟ ᱥᱮᱫ ᱱᱚᱣᱟ ᱞᱟᱹᱜᱤᱫ ᱜᱤᱧ ᱦᱮᱡ ᱠᱟᱱᱟ ᱡᱮ ᱟᱞᱮ ᱴᱚᱴᱷᱟ ᱨᱮᱭᱟᱜ ᱥᱮ ᱟᱞᱮ ᱥᱮᱭᱟᱜ ᱜᱟᱰᱟ ᱪᱮᱫ ᱞᱮᱠᱟ ᱢᱮᱱᱟᱜᱼᱟ, ᱚᱱᱟ ᱠᱚ ᱧᱮᱞ ᱦᱚᱪᱚ ᱯᱮ ᱞᱟᱹᱜᱤᱫ᱾ ᱟᱨ ᱥᱟᱶᱛᱮ ᱚᱠᱚᱭ ᱢᱤᱫᱴᱮᱡ ᱠᱚᱲᱟ ᱱᱩᱭᱮ ᱢᱮᱛᱟᱫᱤᱧᱟ, "ᱰᱟᱹᱵᱽᱨᱟᱹᱜ ᱤᱧ ᱪᱟᱞᱟᱜ ᱠᱟᱱᱟ, ᱟᱫᱚ ᱫᱮᱞᱟ ᱜᱚᱲᱚᱧ ᱢᱮ, ᱚᱱᱛᱮ ᱥᱚᱸᱜᱮ ᱥᱚᱸᱜᱮ ᱞᱟᱝ ᱪᱟᱞᱟᱜᱼᱟ᱾" ᱟᱫᱚ ᱚᱱᱟ ᱤᱭᱟᱹᱛᱮ ᱱᱚᱛᱮ ᱦᱮᱡ ᱦᱩᱭᱱᱟ᱾ ᱟᱫᱚ ᱱᱩᱭᱮ ᱰᱟᱹᱵᱽᱨᱟᱹᱜ ᱠᱟᱱᱟ ᱟᱨ ᱤᱧ ᱫᱚ ᱵᱟᱹᱧ ᱰᱟᱹᱵᱽᱨᱟᱹᱜᱼᱟ ᱱᱤᱛᱚᱜ ᱫᱚ᱾ ᱟᱨ ᱱᱩᱭ ᱱᱚᱛᱮ ᱯᱮ ᱧᱮᱞ ᱫᱟᱲᱮᱭᱟᱭ ᱠᱟᱱᱟ, ᱱᱚᱜᱼᱚᱭ ᱰᱟᱹᱵᱽᱨᱟᱹᱜ ᱠᱟᱱᱟ, ᱱᱚᱜᱼᱚᱭ ᱚᱸᱰᱮ᱾ ᱟᱨ ᱪᱮᱫ ᱞᱮᱠᱟ ᱨᱟᱵᱟᱝ ᱜᱮ ᱟᱹᱭᱠᱟᱹᱜ ᱠᱟᱱᱟ ᱥᱮ ᱪᱮᱫ ᱞᱮᱠᱟ? ᱟᱹᱰᱤ ᱨᱮᱭᱟᱲ ᱜᱮ ᱟᱹᱭᱠᱟᱹᱜ ᱠᱟᱱᱟ᱾ ᱟᱹᱰᱤ ᱨᱟᱵᱟᱝ? ᱨᱟᱵᱟᱝ᱾ ᱦᱮᱸ, ᱜᱟᱰᱟ ᱫᱟᱜ ᱫᱚ ᱨᱟᱵᱟᱝ ᱜᱮᱭᱟ, ᱱᱚᱣᱟ ᱫᱚ ᱤᱧ ᱦᱚᱧ ᱵᱟᱰᱟᱭ ᱜᱮᱭᱟ᱾ ᱟᱫᱚ ᱦᱚᱸᱜᱼᱚᱭ ᱱᱤᱛᱚᱜ ᱮᱢ ᱰᱟᱹᱵᱽᱨᱟᱹᱜ ᱠᱟᱱᱟ, ᱮᱱᱟᱱ ᱨᱮ ᱪᱮᱫᱟᱜ ᱵᱟᱢ ᱰᱟᱹᱵᱽᱨᱟᱹ ᱞᱮᱱᱟ? ᱮᱱᱟᱱ ᱨᱮᱫᱚᱧ ᱠᱟᱹᱢᱤᱭᱮᱫ ᱠᱟᱱ ᱛᱟᱦᱮᱱᱟ, ᱚᱱᱟᱛᱮ ᱵᱟᱹᱧ ᱰᱟᱹᱵᱽᱨᱟᱹ ᱞᱮᱱᱟ᱾ ᱟᱪᱪᱷᱟ, ᱪᱮᱫ ᱮᱢ ᱠᱟᱹᱢᱤᱭᱮᱫ ᱠᱟᱱ ᱛᱟᱦᱮᱱᱟ? ᱱᱚᱸᱰᱮ ᱠᱟᱹᱢᱤ ᱠᱮᱫᱟᱞᱮ᱾ ᱚᱲᱟᱜ ᱨᱮ? ᱰᱷᱟᱹᱞᱟᱹᱭ ᱠᱮᱫᱟᱞᱮ᱾ ᱰᱷᱟᱹᱞᱟᱹᱭ? ᱚᱲᱟᱜ ᱛᱷᱚᱲᱟ᱾ ᱚ, ᱚᱲᱟᱜ ᱯᱮ ᱰᱷᱟᱹᱞᱟᱹᱭ ᱠᱮᱫᱟ? ᱦᱮᱸ, ᱟᱫᱚ ᱦᱚᱸᱜᱼᱚᱭ, ᱟᱫᱚ ᱱᱩᱭᱴᱟᱜ ᱠᱚᱲᱟ ᱫᱚᱭ ᱤᱱᱠᱟᱭᱫᱟ, ᱱᱤᱛᱚᱜ ᱵᱟᱹᱧ ᱧᱮᱞ ᱦᱚᱪᱚᱜᱼᱟ, ᱟᱫᱚ ᱚᱱᱟᱛᱮ ᱵᱟᱹᱧ ᱧᱮᱞ ᱦᱚᱪᱚᱭᱮᱫᱮᱭᱟ᱾ ᱟᱫᱚ ᱦᱚᱸᱜᱼᱚᱭ ᱚᱱᱟᱛᱮ ᱴᱩᱸᱵᱩᱫ ᱟᱠᱟᱱᱟ ᱱᱩᱭ, ᱵᱟᱭ ᱧᱮᱞ ᱦᱚᱪᱚᱜ ᱠᱟᱱᱟ᱾ ᱟᱫᱚ ᱦᱚᱸᱜᱼᱚᱭ ᱱᱚᱝᱠᱟ ᱜᱮ ᱵᱚᱞᱮ ᱟᱹᱰᱤ ᱟᱭᱢᱟ ᱦᱚᱲ ᱢᱮᱱᱟᱜ ᱠᱚᱣᱟ, ᱵᱷᱤᱰᱤᱭᱳ ᱥᱟᱢᱱᱮ ᱨᱮ ᱵᱟᱠᱚ ᱦᱤᱡᱩᱜᱼᱟ᱾ ᱟᱨ ᱤᱧ ᱦᱚᱸ ᱱᱚᱰᱮ ᱛᱷᱚᱲᱟ ᱡᱟᱸᱜᱟ ᱠᱚᱧ ᱟᱹᱵᱩᱠ ᱞᱮᱱ ᱜᱮ, ᱪᱮᱫ ᱞᱮᱠᱟ ᱱᱚᱰᱮᱱᱟᱜ ᱫᱟᱜ ᱨᱟᱵᱟᱝ ᱟᱹᱭᱠᱟᱹᱜ ᱠᱟᱱᱟ, ᱚᱱᱟ ᱛᱷᱚᱲᱟᱧ ᱵᱩᱡᱷᱟᱹᱣ ᱞᱮᱜᱮ᱾ ᱟᱨᱮ ᱵᱟᱯ ᱨᱮ, ᱨᱟᱵᱟᱝ ᱠᱟᱱ ᱜᱮᱪᱚ ᱟᱹᱰᱤ ᱠᱟᱡᱟᱠ᱾ ᱱᱚᱜᱼᱚᱭ ᱱᱤᱛᱚᱜ ᱫᱚ ᱤᱧ ᱟᱹᱵᱩᱠ ᱥᱟᱯᱷᱟᱭᱮᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ᱾